UCC draft note ᱫᱚ ᱟᱵᱮᱱ ᱧᱮᱞ ᱟᱠᱟᱫ, ᱵᱟᱵᱮᱱ ᱧᱮᱞ ᱟᱠᱟᱫ? ᱞᱟᱹᱭᱮᱫᱼᱟ ᱠᱚ ᱥᱚᱢᱟᱱ ᱱᱟᱜᱚᱨᱤᱠ ᱥᱚᱝᱦᱤᱛᱟ᱾ ᱥᱚᱢᱟᱱ ᱢᱟᱱᱮ ᱫᱚ ᱡᱚᱛᱚ ᱦᱚᱲ ᱵᱚ ᱥᱚᱢᱟᱱᱚᱜᱼᱟ᱾ ᱡᱩᱫᱤ ᱛᱮᱦᱮᱧ ᱟᱹᱵᱤᱱ ᱡᱩᱫᱤ ᱵᱤᱱ ᱫᱤᱠᱩ ᱵᱤᱱ ᱟᱹᱞᱤᱧᱟᱜ ᱢᱚᱛ ᱛᱮ, ᱟᱹᱞᱤᱧᱟᱜ ᱢᱚᱛ ᱛᱮ, UCC, Uniform Civil Code does not mean ᱡᱮ ᱟᱵᱮᱱᱟᱜ ᱨᱤᱡᱟᱨᱵᱷᱮᱥᱚᱱ ᱠᱚ ᱠᱟᱴᱟᱜᱼᱟ, ᱡᱮ ᱟᱵᱮᱱᱟᱜ ᱰᱟᱡ not mean ᱡᱮ ᱟᱵᱮᱱ ᱯᱚᱱᱰᱟᱜ ᱨᱮ ᱢᱮᱱᱟᱜ ᱵᱮᱱᱟ, ᱵᱩᱨᱩ ᱡᱚᱝᱜᱚᱞ ᱡᱚᱢᱤ ᱨᱮ ᱢᱮᱱᱟᱜ ᱵᱮᱱᱟ, ᱪᱮ ᱪᱟᱹᱠᱨᱤ ᱨᱤᱡᱟᱨᱵᱷᱮᱥᱚᱱ ᱠᱚ ᱠᱟᱴᱟᱣᱟ, ᱵᱟᱝᱟ᱾ ᱪᱮ ᱨᱤᱛᱤ ᱨᱤᱡᱟᱨᱵᱷᱮᱥᱚᱱ ᱠᱚ ᱠᱟᱴᱟᱣᱟ, ᱚᱱᱟ ᱫᱚ ᱵᱟᱝ᱾ ᱟᱹᱞᱤᱧᱟᱜ ᱦᱤᱥᱟᱹᱵ ᱛᱮ ᱰᱨᱟᱯᱷᱴ ᱱᱳᱴ ᱫᱚ ᱵᱟᱭ ᱦᱤᱡᱩᱜ ᱠᱟᱱᱟ, ᱵᱟᱹᱞᱤᱧ ᱧᱮᱞ ᱟᱠᱟᱫ ᱚᱱᱟ ᱫᱚ᱾ ᱟᱵᱮᱱ ᱞᱟᱲᱠᱟ ᱥᱟᱱᱛᱟᱲ ᱡᱩᱫᱤ ᱡᱷᱚᱜᱽᱲᱟ ᱦᱩᱭᱩᱜᱼᱟ, ᱵᱟᱝ᱾ ᱡᱩᱫᱤ ᱟᱹᱞᱤᱧ ᱟᱵᱮᱱᱟᱜ ᱡᱩᱫᱤ ᱟᱴᱟᱠ ᱠᱮᱭᱟ, ᱟᱫᱚ ᱢᱤᱫᱴᱟᱝ ᱦᱳᱞ ᱱᱮᱥᱚᱱ ᱫᱚ ᱪᱮ ᱥᱴᱮᱴ ᱫᱚ ᱵᱟᱭ, ᱢᱟᱱᱮ ᱫᱩᱭᱴᱟ ᱠᱚᱢᱤউᱱᱤᱴᱤ ᱰᱤᱥᱯᱤᱭᱩᱴ ᱢᱮᱱᱟᱜᱼᱟ᱾ ᱮᱱᱟ ᱤᱱᱰᱤᱡᱤᱱᱤᱭᱟᱥ ᱢᱚᱛᱮᱭ, ᱟᱫᱚ ᱮᱱᱟ ᱠᱷᱨᱤᱥᱴᱤᱭᱟᱱ ᱠᱚᱱᱵᱷᱟᱨᱴᱮᱰ ST ᱵᱷᱤᱛᱨᱤ᱾ ᱛᱚ ᱮᱱᱟ ᱫᱚ ᱟᱞᱟᱜᱽ ᱟᱞᱟᱜᱽ ᱤᱱᱰᱤᱵᱷᱤᱡᱩᱣᱟᱞ ᱥᱮᱠᱴᱚᱨ ᱨᱮ ᱥᱮᱱᱚᱜ ᱠᱟᱱᱟ᱾ ᱦᱚᱸ᱾ ᱛᱚ ᱥᱚᱨᱠᱟᱨ ᱩᱱᱠᱩ ᱡᱟᱦᱟᱸ ᱫᱚᱝᱜᱟᱠᱟᱨᱤ ᱵᱤᱨᱳᱫᱷ ᱨᱮ ᱱᱤᱛ ᱫᱷᱟᱹᱨᱤᱡ ᱛᱮ ᱱᱤᱥᱪᱚᱭ, ᱱᱤᱥᱪᱚᱭ ᱮᱱᱟ ᱮᱠᱥᱚᱱ ᱵᱟᱭ ᱦᱟᱛᱟᱣᱮᱫᱼᱟ᱾ ᱟᱨ ᱱᱤᱛᱚᱜ ᱦᱚᱸ ᱪᱟᱹᱞᱩ ᱟᱠᱟᱱ ᱜᱮᱭᱟ᱾ ᱦᱚᱸ, ᱟᱭᱢᱟ ᱜᱟᱱ ᱦᱚᱲᱟᱜ ᱚᱲᱟᱜ ᱠᱚ ᱨᱟᱯᱟᱜᱮᱜᱼᱟ ᱠᱚ᱾ ᱟᱞᱟᱜᱽ ᱟᱞᱟᱜᱽ ᱪᱤᱯ ᱢᱤᱱᱤᱥᱴᱟᱨ ᱠᱚ ᱟᱞᱟᱜᱽ ᱟᱞᱟᱜᱽ ᱟᱵᱮᱱᱟᱜ ᱥᱮᱱᱴᱤᱢᱮᱱᱴ ᱪᱮᱱᱟᱜ, ᱟᱵᱮᱱᱟᱜ ᱥᱳᱥᱟᱞ ᱨᱮᱥᱯᱚᱱᱥᱤᱵᱤᱞᱤᱴᱤ ᱛᱟᱦᱮᱱ ᱨᱮᱭᱟᱜ ᱠᱟᱛᱷᱟ᱾ ᱮᱰᱢᱤᱱᱤᱥᱴᱨᱮᱥᱚᱱ ᱵᱟᱠᱚ ᱤᱫᱤᱭᱟ᱾ 75, ᱟᱧ ᱡᱟᱦᱟᱸᱧ ᱟᱫᱟᱱ ᱯᱮᱯᱟᱨ ᱠᱚ 75 ᱤᱭᱟᱨ ᱰᱤᱥᱯᱤᱭᱩᱴ ᱟᱠᱟᱱᱟ᱾ 75 ᱤᱭᱟᱨ ᱵᱚᱨᱢᱟ ᱮᱸᱰᱮ ᱤᱱᱴᱟᱨᱯᱷᱤᱭᱟᱨ ᱦᱩᱭ ᱠᱟᱱᱟ, ᱵᱟᱝᱞᱟᱫᱮᱥ ᱤᱱᱴᱟᱨᱯᱷᱤᱭᱟᱨ ᱦᱩᱭ ᱠᱟᱱᱟ᱾ ᱮᱥᱮ ᱢᱟᱨᱟᱝ ᱰᱤᱥᱯᱤᱭᱩᱴ ᱮᱱᱟ᱾ ᱢᱟᱱᱮ ᱛᱤᱱᱴᱩ ᱟᱹᱫᱤᱵᱟᱹᱥᱤ, ᱛᱤᱱᱴᱩ ᱟᱹᱫᱤᱵᱟᱹᱥᱤ ᱠᱚᱣᱟᱜ ᱡᱚᱢᱟᱞᱟ, ᱱᱟᱜᱟ, ᱢᱚᱛᱮ, ᱠᱩᱠᱤ᱾ ᱠᱩᱠᱤ᱾ ᱠᱚᱱᱵᱷᱟᱨᱴᱮᱰ ᱟᱹᱫᱤᱵᱟᱹᱥᱤ, ᱟᱫᱚ ᱤᱱᱰᱤᱡᱤᱱᱤᱭᱟᱥ ᱟᱭᱟᱨ ᱛᱮ ᱟᱵᱚ 50 ᱨᱮᱠᱚ ᱠᱟᱴᱟᱣ ᱠᱮᱫ ᱟᱭᱟᱨ ᱛᱮ ᱤᱱᱠᱩ ᱟᱹᱫᱤᱵᱟᱹᱥᱤ, ᱤᱱᱠᱩ ᱠᱚ ᱠᱞᱮᱢ᱾ ᱦᱟᱭᱠᱳᱨᱴ ᱡᱟᱦᱟᱸ ᱰᱤᱥᱤᱥᱚᱱ ᱮ ᱮᱢ ᱠᱮᱫᱟ, ᱮᱱᱮ ᱮᱸᱰᱮ ᱡᱷᱟᱢᱮᱞᱟ᱾ ᱛᱮᱦᱮᱧ 7 ᱚᱜᱚᱥᱴ ᱠᱟᱱᱟ ᱟᱨ ᱨᱟᱥᱴᱨᱤᱭᱚ ᱮᱠᱚᱛᱟ ᱯᱚᱨᱤᱥᱚᱫ ᱯᱟᱦᱴᱟ ᱠᱷᱚᱱ ᱵᱷᱟᱨᱚᱛ ᱵᱚᱱᱫ ᱨᱮᱭᱟᱜ ᱦᱚᱦᱚ ᱟᱠᱟᱱᱟ᱾ ᱟᱨ ᱱᱚᱣᱟ ᱵᱷᱟᱨᱚᱛ ᱵᱚᱱᱫ ᱨᱮᱜᱮ ᱛᱮᱦᱮᱧ ᱴᱷᱟᱹᱠᱩᱨᱢᱩᱸᱰᱟᱹ ᱦᱚᱸ ᱧᱮᱞ ᱧᱟᱢ ᱟᱠᱟᱱᱟ ᱟᱹᱰᱤ ᱪᱚᱲᱪᱚᱧᱪᱚᱲ, ᱱᱚᱰᱮ ᱡᱮᱛᱮ ᱚᱯᱷᱤᱥ ᱠᱚ ᱮᱢᱟᱱ ᱠᱚᱠᱚ ᱵᱚᱱᱫ ᱟᱠᱟᱫᱼᱟ᱾ ᱟᱨ ᱱᱤᱭᱟᱹ ᱵᱚᱱᱫ ᱥᱚᱢᱚᱭ ᱨᱮᱜᱮ ᱟᱵᱚ ᱡᱚᱥᱤᱯᱩᱨ MLA Ganesh ᱨᱟᱢ ᱠᱷᱩᱱᱴᱤᱭᱟ ᱟᱵᱚ ᱥᱟᱶ ᱢᱮᱱᱟᱭᱟ᱾ ᱛᱮᱦᱮᱧᱟᱜ ᱵᱟᱵᱚᱫ ᱛᱮ ᱪᱮᱫ ᱮ ᱞᱟᱹᱭᱟ, ᱩᱱᱤ ᱥᱟᱞᱟᱜ ᱜᱮᱵᱚ ᱨᱚᱯᱚᱲᱟ᱾ ᱜᱚᱢᱠᱮ, ᱟᱹᱫᱤᱢ ᱱᱤᱭᱩᱡᱽ ᱛᱮ ᱥᱟᱹᱜᱩᱱ ᱫᱟᱨᱟᱢ᱾ ᱟᱨ ᱪᱮᱫ ᱵᱤᱱ ᱞᱟᱹᱭᱟ, ᱛᱮᱦᱮᱧ ᱱᱚᱣᱟ UCC ᱵᱤᱨᱳᱫᱷ ᱛᱮ ᱟᱨ ᱢᱚণᱤᱯᱩᱨ ᱫᱚᱝᱜᱟ ᱵᱤᱨᱳᱫᱷ ᱛᱮ ᱛᱮᱦᱮᱧ ᱱᱚᱰᱮ ᱟᱹᱫᱤᱵᱟᱹᱥᱤ ᱠᱚ ᱠᱚ ᱵᱚᱱᱫ ᱟᱠᱟᱫᱼᱟ, ᱪᱮᱫ ᱵᱤᱱ ᱞᱟᱹᱭᱟ ᱟᱹᱵᱤᱱ? ᱚᱱᱟ ᱫᱚ ᱥᱚᱵᱮᱱ ᱠᱚᱣᱟᱜ ᱯᱷᱟᱱᱰᱟᱢᱮᱱᱴᱟᱞ ᱨᱟᱭᱤᱴ ᱢᱮᱱᱟᱜᱼᱟ, ᱥᱚᱵᱮᱱ ᱠᱚ ᱵᱚᱱᱫ ᱤᱭᱟᱹ ᱠᱟᱱ ᱫᱚ ᱵᱟᱹᱱᱩᱜᱼᱟ᱾ ᱛᱚ ᱟᱹᱵᱤᱱ ᱡᱮᱠᱳᱱᱳᱥᱤ ᱥᱚᱨᱠᱟᱨ ᱡᱟᱦᱟᱸ ᱨᱮᱜᱮ ᱛᱟᱦᱮᱱ ᱦᱩᱭᱩᱜ, ᱯᱚᱱᱛᱷᱟ ᱨᱮ ᱛᱟᱦᱮᱱ ᱦᱩᱭᱩᱜ, ᱡᱩᱫᱤ ᱫᱳᱥᱤ ᱫᱚ ᱫᱳᱥᱤ ᱛᱟᱦᱮᱱ᱾ ᱛᱚ ᱵᱷᱩᱞ ᱫᱚ ᱵᱷᱩᱞ ᱠᱟᱱᱟ᱾ ᱟᱹᱫᱤᱵᱟᱹᱥᱤ ᱢᱚᱧᱪᱚ ᱡᱩᱫᱤ ᱱᱚᱰᱮ ᱢᱮᱱᱮᱫ ᱠᱟᱱᱟ ᱡᱮ ᱵᱷᱩᱞ ᱠᱟᱱᱟ, ᱵᱷᱩᱞ ᱫᱚ ᱥᱚᱨᱠᱟᱨ, ᱥᱚᱵᱮᱱ ᱠᱚ ᱥᱣᱤᱠᱟᱨ, ᱟᱵᱮᱱ ᱫᱚ ᱟᱹᱞᱤᱧ ᱥᱚᱨᱠᱟᱨ ᱨᱮᱵᱮᱱ ᱛᱟᱦᱮᱱ ᱫᱚ ᱠᱟᱵᱮᱱ ᱛᱟᱦᱮᱱ᱾ ᱛᱚ ᱟᱹᱵᱤᱱ ᱱᱚᱰᱮ ᱱᱚᱜᱼᱚᱭ ᱡᱮ UCC ᱞᱟᱜᱟᱣ ᱞᱟᱹᱜᱤᱫ ᱟᱹᱜᱩᱭᱟ, ᱡᱮᱦᱮᱛᱩ ᱟᱹᱵᱤᱱ ᱚᱱᱟ ᱫᱚᱞ ᱨᱮᱱ ᱠᱟᱱᱟ ᱵᱤᱱ, ᱟᱹᱵᱤᱱ ᱴᱷᱮᱱ ᱡᱟᱹᱥᱛᱤ ᱠᱩᱠᱞᱤ, ᱟᱨᱦᱚᱸ ᱟᱹᱫᱤᱵᱟᱹᱥᱤ ᱠᱟᱱᱟ ᱵᱤᱱ, ᱪᱮᱫ ᱟᱹᱵᱤᱱ ᱥᱚᱢᱚᱨᱛᱷᱚᱱ ᱨᱮ ᱢᱮᱱᱟᱜ ᱵᱤᱱᱟ ᱪᱮ ᱵᱟᱝᱟ, ᱪᱮᱫ ᱵᱤᱱ ᱞᱟᱹᱭᱟ ᱱᱚᱣᱟ ᱤᱫᱤ ᱠᱟᱛᱮ? ᱟᱹᱞᱤᱧ ᱫᱚ ᱚᱱᱟ ᱫᱚ ᱠᱟᱹᱞᱤᱧ ᱠᱮ UCC draft note ᱜᱮ ᱠᱟᱹᱞᱤᱧ ᱧᱮᱞ ᱟᱠᱟᱫ, ᱵᱟᱹᱞᱤᱧ ᱧᱮᱞ ᱟᱠᱟᱫ ᱚᱱᱟ ᱫᱚ᱾ ᱵᱟᱭ ᱦᱤᱡᱩᱜ ᱠᱟᱱᱟ ᱥᱚᱨᱠᱟᱨᱤ ᱚᱯᱷᱤᱥᱤᱭᱟᱞᱤ᱾ UCC draft note ᱫᱚ ᱟᱵᱮᱱ ᱧᱮᱞ ᱟᱠᱟᱫ, ᱵᱟᱵᱮᱱ ᱧᱮᱞ ᱟᱠᱟᱫ? ᱞᱟᱹᱭᱮᱫᱼᱟ ᱠᱚ ᱥᱚᱢᱟᱱ ᱱᱟᱜᱚᱨᱤᱠ ᱥᱚᱝᱦᱤᱛᱟ, ᱥᱚᱢᱟᱱ ᱢᱟᱱᱮ ᱫᱚ ᱡᱚᱛᱚ ᱦᱚᱲ ᱵᱚ ᱥᱚᱢᱟᱱᱚᱜᱼᱟ᱾ ᱡᱩᱫᱤ ᱛᱮᱦᱮᱧ ᱟᱹᱵᱤᱱ ᱡᱩᱫᱤ ᱵᱤᱱ ᱫᱤᱠᱩ ᱵᱤᱱ ᱟᱹᱞᱤᱧᱟᱜ ᱢᱚᱛ ᱛᱮ, ᱟᱹᱞᱤᱧᱟᱜ ᱢᱚᱛ ᱛᱮ UCC, Uniform Civil Code, does not mean ᱡᱮ ᱟᱵᱮᱱᱟᱜ ᱨᱤᱡᱟᱨᱵᱷᱮᱥᱚᱱ ᱠᱚ ᱠᱟᱴᱟᱜᱼᱟ᱾ ᱪᱮ ᱟᱵᱮᱱᱟᱜ ᱰᱟᱡ not mean ᱡᱮ ᱟᱵᱮᱱ ᱠᱚᱱᱴᱟᱠᱴ ᱨᱮ ᱢᱮᱱᱟᱜ ᱵᱮᱱᱟ, ᱵᱩᱨᱩ ᱡᱚᱝᱜᱚᱞ ᱡᱚᱢᱤ ᱨᱮ ᱢᱮᱱᱟᱜ ᱵᱮᱱᱟ, ᱪᱮ ᱪᱟᱹᱠᱨᱤ ᱨᱤᱡᱟᱨᱵᱷᱮᱥᱚᱱ ᱠᱚ ᱠᱟᱴᱟᱣᱟ, ᱵᱟᱝᱟ᱾ ᱪᱮ ᱨᱤᱛᱤ ᱨᱤᱡᱟᱨᱵᱷᱮᱥᱚᱱ ᱠᱚ ᱠᱟᱴᱟᱣᱟ, ᱚᱱᱟ ᱫᱚ ᱵᱟᱝ᱾ ᱟᱹᱞᱤᱧᱟᱜ ᱦᱤᱥᱟᱹᱵ ᱛᱮ ᱰᱨᱟᱯᱷᱴ ᱱᱳᱴ ᱫᱚ ᱵᱟᱭ ᱦᱤᱡᱩᱜ ᱠᱟᱱᱟ, ᱵᱟᱹᱞᱤᱧ ᱧᱮᱞ ᱟᱠᱟᱫ ᱚᱱᱟ ᱫᱚ᱾ ᱛᱚ ᱰᱨᱟᱯᱷᱴ ᱵᱟᱝ ᱦᱮᱡ ᱟᱠᱟᱱᱟ, ᱟᱠᱚ ᱠᱚ ᱢᱮᱱᱮᱫᱼᱟ, ᱦᱳᱭ, ᱡᱮ ᱛᱮᱦᱮᱧ ᱢᱟᱱᱮ, ᱠᱟᱛᱷᱟ ᱛᱮᱫᱚ ᱟᱵᱮᱱ ᱪᱮᱫ ᱞᱮᱠᱟ? ᱦᱳᱭ, ᱫᱷᱚᱨᱟ ᱡᱟᱣ ᱟᱹᱵᱤᱱᱤᱡ ᱦᱚᱯᱚᱱ ᱮᱨᱟ ᱜᱮ ᱪᱷᱟᱹᱛᱤᱠ ᱨᱮ ᱡᱟᱶᱟᱭᱮᱱᱟ, ᱮᱱᱠᱷᱟᱱ ᱩᱱᱤ ᱢᱟ ᱡᱮᱦᱮᱛᱩ ᱡᱮᱱᱟᱨᱮᱞ ᱠᱟᱥᱴ ᱠᱟᱱᱟᱭ, ᱩᱱᱤ ᱟᱹᱫᱤᱵᱟᱹᱥᱤ ᱠᱚᱣᱟᱜ ᱦᱟᱥᱟ ᱫᱚ ᱦᱩᱱᱟᱹᱝ ᱩᱱᱤ ᱫᱚ ᱵᱟᱭ ᱤᱫᱤ ᱫᱟᱲᱮᱭᱟᱜᱼᱟ᱾ ᱡᱮᱦᱮᱛᱩ ᱟᱹᱵᱤᱱᱤᱡ ᱦᱚᱯᱚᱱ ᱮᱨᱟᱭ ᱡᱟᱶᱟᱭᱮᱱᱟ ᱵᱟᱵᱲᱮ ᱴᱷᱮᱱ ᱪᱮ ᱫᱤᱠᱩ ᱴᱷᱮᱱ, ᱩᱱᱤ ᱫᱚ ᱟᱹᱵᱤᱱᱟᱜ ᱦᱟᱥᱟ ᱦᱚᱸᱭ ᱤᱫᱤ ᱠᱮᱜᱼᱟ᱾ ᱡᱮᱦᱮᱛᱩ ᱟᱹᱵᱤᱱ ᱵᱤᱱ ST ᱠᱟᱱᱟ, ᱟᱹᱵᱤᱱᱟᱜ ᱥᱤᱴ ᱨᱮ ᱟᱡ ᱦᱚᱸ ᱟᱹᱵᱤᱱᱤᱡ ᱦᱚᱯᱚᱱ ᱮᱨᱟ ᱛᱤᱸᱜᱩ ᱫᱟᱲᱮᱭᱟᱜᱼᱟ, ᱪᱮ ᱟᱡ ᱡᱟᱶᱟᱭ ᱦᱚᱸᱭ ᱛᱤᱸᱜᱩ ᱫᱟᱲᱮᱭᱟᱜᱼᱟ᱾ ᱚᱱᱮ ᱚᱱᱟ ᱢᱤᱫᱴᱟᱝ ᱡᱤᱱᱤᱥ, ᱡᱮᱦᱮᱛᱩ ᱟᱹᱫᱤᱵᱟᱹᱥᱤ ᱠᱚᱣᱟᱜ ᱦᱟᱥᱟ ᱵᱟᱠᱚ ᱦᱚᱲᱚᱯ ᱫᱟᱲᱮᱭᱟᱜ ᱠᱟᱱ ᱛᱟᱦᱮᱸᱫ, UCC ᱟᱹᱜᱩ ᱠᱟᱛᱮ ᱚᱱᱟ ᱡᱤᱱᱤᱥ ᱠᱚ ᱟᱹᱜᱩᱭᱟ ᱢᱮᱱᱛᱮ ᱠᱚ ᱞᱟᱹᱭᱮᱜᱼᱟ᱾ ᱰᱨᱟᱯᱷᱴ ᱱᱳᱴ ᱵᱟᱹᱞᱤᱧ ᱧᱮᱞ ᱟᱠᱟᱫ, ᱚᱱᱟᱛᱮ ᱵᱟᱹᱞᱤᱧ ᱞᱟᱹᱭ ᱫᱟᱲᱮᱭᱟᱜᱼᱟ᱾ ᱰᱨᱟᱯᱷᱴ ᱱᱳᱴ ᱨᱮᱭᱟᱜ ᱢᱟᱱᱮ ᱵᱟᱹᱞᱤᱧ, ᱪᱮᱫ ᱪᱮᱫ ᱰᱨᱟᱯᱷᱴ ᱱᱳᱴ ᱤᱭᱟᱹ ᱠᱟᱱᱟ, ᱚᱱᱟ ᱫᱚ ᱟᱰᱵᱷᱟᱱᱥ ᱫᱚ ᱪᱮᱫ ᱞᱮᱠᱟ ᱞᱤᱧ ᱟᱪᱪᱷᱟ, UCC ᱠᱷᱚᱱ ᱞᱟᱝ ᱥᱮᱱᱚᱜᱼᱟ᱾ ᱦᱟᱹᱞᱤ ᱜᱮ ᱞᱳᱠᱥᱚᱵᱷᱟ ᱨᱮ ᱯᱷᱚᱨᱮᱥᱴ ᱠᱚᱱᱡᱟᱨᱵᱷᱮᱥᱚᱱ ᱮᱠᱴ ᱯᱟᱥ ᱟᱠᱟᱱᱟ᱾ ᱪᱮᱫ ᱵᱤᱱ ᱞᱟᱹᱭᱟ, ᱚᱱᱟ ᱞᱟᱹᱜᱩ ᱞᱮᱱᱠᱷᱟᱱ ᱟᱹᱫᱤᱵᱟᱹᱥᱤ ᱠᱚ ᱚᱠᱟ ᱞᱮᱠᱟ ᱵᱮᱥ ᱨᱮᱠᱚ ᱛᱟᱦᱮᱱᱟ ᱪᱮ ᱦᱟᱞᱚᱛ ᱨᱮᱠᱚ ᱛᱟᱦᱮᱱᱟ? ᱵᱟᱝ, ᱚᱱᱟ ᱫᱚ ᱯᱷᱚᱨᱮᱥᱴ ᱨᱟᱭᱤᱴ ᱮᱠᱴ ᱫᱚ 2006 ᱛᱮ ᱞᱟᱹᱜᱩ ᱟᱠᱟᱱᱟ᱾ ᱵᱟᱝ, Forest Right Conservation Act, Forest Conservation Act ᱱᱮ ᱦᱟᱹᱞᱤ ᱜᱮ ᱱᱮ ᱚᱜᱚᱥᱴ ᱨᱮᱜᱮ ᱯᱟᱥ ᱟᱠᱟᱱᱟ ᱞᱳᱠᱥᱚᱵᱷᱟ ᱨᱮ᱾ ᱵᱟᱝ, ᱚᱱᱟ ᱫᱚ ᱟᱞᱟᱜᱽ ᱟᱞᱟᱜᱽ ᱱᱤᱛᱤ ᱱᱤᱭᱚᱢ ᱢᱮᱱᱟᱜᱼᱟ᱾ ᱚᱱᱟ ᱢᱟᱱᱮ ᱤᱭᱟᱨ ᱠᱚ ᱮᱱᱠᱚ ᱢᱮᱱᱥᱚᱱ ᱟᱠᱟᱫᱼᱟ᱾ ᱚᱱᱟ ᱤᱭᱟᱨ ᱚᱠᱟ ᱤᱭᱟᱨ ᱟᱞᱟᱜᱽ ᱟᱞᱟᱜᱽ ᱠᱚ 10 ᱵᱚᱪᱷᱚᱨ, 15 ᱵᱚᱪᱷᱚᱨ ᱚᱱᱟ ᱠᱚ ᱢᱮᱱᱥᱚᱱ ᱟᱠᱟᱫᱼᱟ᱾ ᱚᱱᱟ ᱮᱱ ᱵᱷᱤᱛᱤᱨ ᱨᱮ ᱚᱠᱚᱭ ᱠᱚ ᱮᱱᱠᱨᱳᱪᱢᱮᱱᱴ ᱚᱱᱟ ᱟᱞᱟᱜᱽ ᱱᱤᱛᱤ ᱱᱤᱭᱚᱢ ᱢᱮᱱᱟᱜᱼᱟ᱾ ᱚᱱᱟ ᱰᱤᱴᱮᱞ ᱚᱱᱟ ᱟᱢᱮᱱᱰᱢᱮᱱᱴ ᱵᱤᱞ ᱟᱹᱞᱤᱧ ᱵᱟᱹᱞᱤᱧ ᱧᱮᱞ ᱟᱠᱟᱫᱼᱟ, ᱥᱮᱱᱴᱨᱟᱞ ᱵᱤᱞ ᱟᱠᱚ ᱛᱮ ᱱᱚᱣᱟ ᱠᱚ ᱤᱫᱤ ᱠᱟᱛᱮ ᱡᱮᱦᱮᱛᱩ ᱟᱹᱵᱤᱱ ᱵᱤᱫᱷᱟᱭᱚᱠ ᱠᱟᱱᱟ ᱵᱤᱱ, ᱯᱨᱚᱛᱤᱵᱟᱫ ᱪᱮᱫ ᱞᱮᱠᱟ ᱨᱮ ᱵᱟᱹᱵᱤᱱ ᱟᱹᱜᱩᱭᱟ? ᱡᱮ ᱢᱤᱫᱴᱟᱝ ᱠᱞᱤᱭᱟᱨᱚᱜ ᱫᱚᱨᱠᱟᱨ ᱱᱤᱦᱟᱹᱛᱤ ᱡᱮ ᱞᱳᱠᱚ ᱯᱨᱚᱛᱤᱱᱤᱫᱷᱤ ᱠᱟᱱᱟ ᱵᱤᱱ, ᱚᱱᱟ UCC ᱨᱮᱭᱟᱜ ᱦᱩᱭᱩᱜ ᱠᱤᱝᱵᱟ ᱯᱷᱚᱨᱮᱥᱴ ᱠᱚᱱᱡᱟᱨᱵᱷᱮᱥᱚᱱ ᱨᱟᱭᱤᱴ ᱮᱠᱴ ᱦᱩᱭᱩᱜ, ᱡᱮᱦᱮᱛᱩ ᱞᱳᱠᱚ ᱯᱨᱚᱛᱤᱱᱤᱫᱷᱤ ᱠᱟᱱᱟ ᱵᱤᱱ, ᱟᱹᱵᱤᱱ ᱚᱱᱟ ᱰᱨᱟᱯᱷᱴ ᱪᱚᱴ ᱨᱮ ᱪᱮ ᱚᱱᱟ ᱪᱚᱴ ᱨᱮ ᱪᱮᱫ ᱪᱤᱠᱟ ᱱᱤᱛ ᱫᱷᱟᱹᱨᱤᱡ ᱵᱟᱹᱵᱤᱱ ᱠᱞᱤᱭᱟᱨᱚᱜ ᱠᱟᱱᱟ? ᱚᱱᱟ ᱪᱮᱫ ᱢᱮᱱᱟᱜᱼᱟ ᱮᱠᱪᱩᱭᱮᱞᱤ ᱟᱹᱫᱤᱵᱟᱹᱥᱤ ᱞᱟᱹᱜᱤᱫ ᱚᱱᱟ ᱵᱷᱟᱹᱞᱟᱹᱭ ᱪᱮ ᱵᱟᱝᱟ? ᱡᱮᱦᱮᱛᱩ ᱟᱹᱵᱤᱱ ᱦᱚᱸ ᱟᱹᱫᱤᱵᱟᱹᱥᱤ ᱠᱷᱚᱱ ᱵᱤᱞᱚᱝ ᱥᱮ ᱟᱹᱵᱤᱱ᱾ UCC ᱠᱚᱫᱚ ᱵᱟᱠᱚ ᱰᱨᱟᱯᱷᱴ ᱫᱚ, ᱵᱤᱞ ᱫᱚ ᱵᱟᱭ ᱦᱤᱡᱩᱜ ᱠᱟᱱᱟ, ᱚᱱᱟ ᱫᱚ ᱵᱟᱹᱞᱤᱧ ᱧᱮᱞ ᱫᱟᱲᱮᱭᱟᱜᱼᱟ᱾ ᱟᱨ ᱯᱷᱚᱨᱮᱥᱴ ᱨᱟᱭᱤᱴ ᱠᱚᱱᱡᱟᱨᱵᱷᱮᱥᱚᱱ ᱮᱠᱴ ᱫᱚ? ᱦᱳᱭ, ᱚᱱᱟ ᱫᱚ ᱟᱢᱮᱱᱰᱢᱮᱱᱴ ᱵᱤᱞ, ᱚᱱᱟ ᱠᱤᱪᱷᱤ ᱠᱤᱪᱷᱤ ᱢᱟᱱᱮ ᱚᱠᱟ ᱮᱨᱤᱭᱟ ᱯᱮᱦᱞᱮ ᱢᱟᱱᱮ ᱦᱚ ᱠᱚᱠᱚ ᱤᱫᱤ ᱞᱮᱭᱟ, ᱚᱱᱟ ᱡᱩᱫᱤ ᱵᱟᱠᱚ ᱴᱷᱤᱠ ᱜᱚᱫ ᱟᱠᱟᱫ, ᱚᱱᱟ ᱠᱤᱪᱷᱤ ᱠᱤᱪᱷᱤ ᱚᱱᱟ ᱨᱮ ᱠᱟᱨᱮᱠᱥᱚᱱ ᱢᱮᱱᱟᱜ ᱜᱮᱭᱟ, ᱚᱱᱟ ᱫᱚ ᱚᱱᱟ ᱰᱤᱴᱮᱞ ᱰᱤᱥᱠᱟᱥᱚᱱ ᱠᱟᱛᱮ ᱚᱱᱟ ᱱᱚᱣᱟ ᱫᱚᱠᱚ ᱢᱮᱱᱮᱫᱼᱟ ᱥᱤᱞᱯᱚᱯᱚᱛᱤ ᱠᱚ ᱠᱩᱥᱤ ᱦᱚᱪᱚ ᱠᱚ ᱞᱟᱹᱜᱤᱫ᱾ ᱱᱤᱛᱚᱜ ᱯᱷᱚᱨᱮᱥᱴ ᱨᱟᱭᱤᱴ ᱮᱠᱴ ᱨᱮ ᱡᱩᱫᱤ ᱢᱤᱫᱴᱟᱝ ᱟᱹᱫᱤᱵᱟᱹᱥᱤ ᱴᱚᱴᱷᱟ ᱨᱮ ᱡᱟᱦᱟᱱᱟᱜ ᱥᱤᱞᱯᱚᱭ ᱵᱟᱹᱭᱥᱟᱹᱣ ᱠᱷᱟᱱ ᱚᱸᱰᱮᱱᱟᱜ ᱜᱨᱟᱢᱚ ᱥᱚᱵᱷᱟ ᱦᱩᱭᱩᱜᱼᱟ᱾ ᱜᱨᱟᱢᱚ ᱥᱚᱵᱷᱟ ᱨᱮ ᱡᱩᱫᱤ ᱵᱟᱭ ᱯᱟᱥᱚᱜ ᱠᱷᱟᱱ ᱚᱱᱟ ᱴᱚᱴᱷᱟ ᱨᱮ ᱵᱟᱭ ᱵᱟᱹᱭᱥᱟᱹᱜᱼᱟ᱾ ᱠᱚᱱᱡᱟᱨᱵᱷᱮᱥᱚᱱ ᱮᱠᱴ ᱞᱟᱹᱜᱩ ᱞᱮᱱᱠᱷᱟᱱ ᱵᱤᱱᱟᱹ ᱜᱨᱟᱢᱚ ᱥᱚᱵᱷᱟ ᱛᱮ ᱡᱟᱦᱟᱸ ᱨᱮᱜᱮ ᱥᱚᱨᱠᱟᱨᱮ ᱪᱟᱦᱟᱣᱟ ᱚᱸᱰᱮ ᱚᱱᱟ ᱨᱟᱭᱤᱴ, ᱚᱱᱟ ᱫᱚ ᱵᱟᱝ᱾ ᱯᱚᱞᱤᱥᱤ ᱫᱚ ᱵᱟᱭ ᱦᱩᱭᱩᱜ ᱠᱟᱛᱷᱟ ᱚᱱᱟ ᱠᱚᱫᱚ᱾ ᱡᱚᱠᱷᱚᱱ ᱟᱵᱚ ᱟᱹᱫᱤᱵᱟᱹᱥᱤ ᱠᱚ ᱠᱷᱚᱛᱤ ᱞᱟᱹᱜᱤᱫ ᱯᱚᱞᱤᱥᱤ ᱠᱚᱫᱚ ᱵᱟᱠᱚ ᱵᱮᱱᱟᱣ ᱫᱟᱲᱮᱭᱟᱜ ᱠᱟᱱᱟ᱾ ᱰᱤᱴᱮᱞ ᱚᱱᱟ ᱠᱚᱫᱚ ᱵᱟᱹᱞᱤᱧ ᱧᱮᱞ ᱟᱠᱟᱫ ᱚᱱᱟ ᱫᱚ᱾ ᱚᱜᱚᱥᱴ ᱨᱮ ᱚᱱᱟ ᱫᱚ ᱨᱤᱞᱤᱡᱚᱜ ᱠᱟᱛᱷᱟ ᱵᱟᱹᱞᱤᱧ ᱧᱮᱞ ᱟᱠᱟᱫᱟ᱾ ᱢᱚণᱤᱯᱩᱨ ᱠᱟᱛᱷᱟ ᱵᱤᱱ ᱵᱟᱲᱟᱭᱟ? ᱦᱮᱸ, ᱢᱚণᱤᱯᱩᱨ ᱠᱟᱛᱷᱟ ᱫᱚ ᱵᱟᱨᱭᱟ ᱛᱤᱨᱞᱟᱹ ᱡᱟᱦᱟᱸᱭ ᱯᱩᱨᱟᱹ ᱨᱳᱰ ᱨᱟᱥᱛᱟ ᱨᱮ ᱱᱟᱝᱜᱟ ᱠᱚ ᱯᱮᱨᱮᱴ ᱦᱚᱪᱚ ᱠᱮᱫ ᱠᱤᱱᱟ ᱟᱨ ᱠᱚ ᱜᱚᱬᱚ ᱫᱩᱥᱢᱚᱱ ᱠᱤᱱᱟ, ᱚᱱᱟ ᱴᱷᱤᱠ ᱪᱮ ᱵᱷᱩᱞ? ᱚᱱᱟ ᱫᱚ ᱫᱮᱠᱷᱚ, ᱚᱱᱟ ᱫᱚ ᱟᱞᱟᱜᱽ ᱟᱞᱟᱜᱽ ᱥᱴᱮᱴ ᱨᱮ ᱟᱞᱟᱜᱽ ᱟᱞᱟᱜᱽ᱾ ᱵᱟᱝ, ᱟᱹᱵᱤᱱ ᱢᱟᱱᱚᱵᱤᱠ ᱫᱨᱤᱥᱴᱤ ᱨᱮ, ᱟᱹᱫᱤᱵᱟᱹᱥᱤ ᱫᱨᱤᱥᱴᱤ ᱨᱮ ᱟᱹᱵᱤᱱ ᱵᱟᱹᱲᱤᱡ ᱪᱮ? ᱵᱚᱦᱩᱛ ᱵᱚᱦᱩᱛ ᱜᱟᱞᱛᱤ, ᱠᱤᱪᱷᱩ ᱠᱷᱟᱨᱟᱯ ᱠᱟᱡᱮ ᱚᱱᱟ ᱫᱚ᱾ ᱠᱟᱭ ᱵᱟᱭ ᱦᱩᱭᱩᱜ ᱛᱟᱭᱟ ᱠᱟᱡᱮ᱾ ᱟᱫᱚ ᱠᱚᱢᱤউᱱᱤᱴᱤ ᱫᱚ, ᱢᱟᱱᱮ ᱰᱤᱥᱯᱤᱭᱩᱴ, ᱠᱚᱢᱤউᱱᱤᱴᱤ ᱠᱚᱢᱤউᱱᱤᱴᱤ ᱫᱚ ᱰᱤᱥᱯᱤᱭᱩᱴ᱾ ᱟᱵᱮᱱ ᱪᱮᱫ ᱞᱮᱠᱟᱱᱟᱜ ᱡᱩᱫᱤ ᱟᱵᱮᱱᱟᱜ ᱵᱟᱝᱟ ᱜᱚᱢᱠᱮ, ᱚᱸᱰᱮ ᱰᱚᱵᱚᱞ ᱤᱧᱡᱤᱱ ᱥᱚᱨᱠᱟᱨ ᱢᱮᱱᱟᱜ, ᱠᱮᱱᱫᱨᱚ ᱥᱚᱨᱠᱟᱨ ᱨᱮ ᱡᱟᱦᱟᱸᱭ ᱥᱴᱮᱴ ᱥᱚᱨᱠᱟᱨ ᱢᱮᱱᱟᱜ, ᱱᱤᱛ ᱫᱷᱟᱹᱨᱤᱡ ᱛᱮ ᱩᱱᱠᱤᱱ ᱵᱟᱹᱠᱤᱱ ᱮᱠᱥᱮᱱ ᱵᱟᱹᱠᱤᱱ ᱤᱫᱤᱭᱟ᱾ ᱟᱹᱵᱤᱱ ᱫᱚ ᱟᱹᱵᱤᱱ ᱵᱟᱧᱪᱟᱣ ᱥᱟᱱᱟ ᱵᱤᱱ ᱨᱚᱲᱮᱫᱼᱟ᱾ ᱟᱹᱞᱤᱧ, ᱟᱵᱮᱱ ᱞᱟᱲᱠᱟ ᱥᱟᱱᱛᱟᱲ ᱡᱩᱫᱤ ᱡᱷᱚᱜᱽᱲᱟ ᱦᱩᱭᱩᱜᱼᱟ, ᱡᱩᱫᱤ ᱟᱹᱞᱤᱧ ᱟᱵᱮᱱ ᱡᱩᱫᱤ ᱟᱴᱟᱠ ᱠᱮᱭᱟ, ᱟᱫᱚ ᱢᱤᱫᱴᱟᱝ ᱦᱳᱞ ᱱᱮᱥᱚᱱ ᱫᱚ ᱪᱮ ᱥᱴᱮᱴ ᱫᱚ ᱵᱟᱭ, ᱢᱟᱱᱮ ᱫᱩᱭᱴᱟ ᱠᱚᱢᱤউᱱᱤᱴᱤ ᱰᱤᱥᱯᱤᱭᱩᱴ ᱢᱮᱱᱟᱜᱼᱟ᱾ ᱚᱱᱟ ᱤᱱᱰᱤᱡᱤᱱᱤᱭᱟᱥ ᱢᱚᱛᱮᱭ, ᱟᱫᱚ ᱚᱱᱟ ᱠᱷᱨᱤᱥᱴᱤᱭᱟᱱ ᱠᱚᱱᱵᱷᱟᱨᱴᱮᱰ ST ᱵᱷᱤᱛᱨᱤ᱾ ᱛᱚ ᱚᱱᱟ ᱫᱚ ᱟᱞᱟᱜᱽ ᱟᱞᱟᱜᱽ ᱤᱱᱰᱤᱵᱷᱤᱡᱩᱣᱟᱞ ᱥᱮᱠᱴᱚᱨ ᱨᱮ ᱥᱮᱱᱚᱜ ᱠᱟᱱᱟ᱾ ᱦᱚᱸ᱾ ᱛᱚ ᱥᱚᱨᱠᱟᱨ ᱩᱱᱠᱩ ᱡᱟᱦᱟᱸ ᱫᱚᱝᱜᱟᱠᱟᱨᱤ ᱵᱤᱨᱳᱫᱷ ᱨᱮ ᱱᱤᱛ ᱫᱷᱟᱹᱨᱤᱡ ᱛᱮ ᱱᱤᱥᱪᱚᱭ, ᱱᱤᱥᱪᱚᱭ ᱚᱱᱟ ᱵᱟᱭ ᱮᱠᱥᱚᱱ ᱵᱟᱭ ᱦᱟᱛᱟᱣᱮᱫᱼᱟ᱾ ᱟᱨ ᱱᱤᱛᱚᱜ ᱦᱚᱸ ᱪᱟᱹᱞᱩ ᱟᱠᱟᱱ ᱜᱮᱭᱟ᱾ ᱦᱚᱸ, ᱟᱭᱢᱟ ᱜᱟᱱ ᱦᱚᱲᱟᱜ ᱚᱲᱟᱜ ᱠᱚ ᱨᱟᱯᱟᱜᱮᱜᱼᱟ ᱠᱚ᱾ ᱟᱞᱟᱜᱽ ᱟᱞᱟᱜᱽ ᱪᱤᱯ ᱢᱤᱱᱤᱥᱴᱟᱨ ᱠᱚ ᱟᱞᱟᱜᱽ ᱟᱞᱟᱜᱽ ᱟᱵᱮᱱᱟᱜ ᱥᱮᱱᱴᱤᱢᱮᱱᱴ ᱛᱤᱱᱟᱹᱜ, ᱟᱵᱮᱱᱟᱜ ᱥᱳᱥᱟᱞ ᱨᱮᱥᱯᱚᱱᱥᱤᱵᱤᱞᱤᱴᱤ ᱛᱟᱦᱮᱱ ᱨᱮᱭᱟᱜ ᱠᱟᱛᱷᱟ᱾ ᱮᱰᱢᱤᱱᱤᱥᱴᱨᱮᱥᱚᱱ ᱨᱮ ᱵᱟᱠᱚ ᱤᱫᱤᱭᱟ᱾ ᱡᱚᱛᱚ ᱜᱮ ᱟᱵᱮ ᱵᱮᱝᱜᱚᱞ ᱨᱮᱵᱮᱱ ᱧᱮᱞ ᱟᱠᱟᱫᱼᱟ, ᱟᱥᱟᱢ ᱨᱮᱵᱮᱱ ᱧᱮᱞᱮᱜᱼᱟ, ᱨᱟᱡᱚᱥᱛᱷᱟᱱ ᱨᱮᱵᱮᱱ ᱧᱮᱞᱮᱜᱼᱟ, ᱟᱞᱟᱜᱽ ᱟᱞᱟᱜᱽ᱾ ᱚᱱᱟ ᱫᱚ ᱟᱹᱞᱤᱧ ᱫᱚ ᱳᱵᱷᱟᱨᱚᱞᱤ ᱜᱚᱵᱷᱢᱮᱱᱴᱟᱜ ᱯᱷᱮᱞᱤᱭᱚᱨ ᱠᱟᱡᱮ ᱫᱚ ᱠᱟᱡᱮ ᱜᱮᱭᱟ᱾ ᱜᱚᱵᱷᱢᱮᱱᱴ ᱡᱩᱫᱤ ᱴᱷᱤᱠ ᱦᱤᱥᱟᱹᱵ ᱛᱮ ᱯᱷᱟᱭᱤᱴ ᱮᱫᱟ, ᱜᱚᱵᱷᱢᱮᱱᱴ ᱯᱷᱮᱞᱤᱭᱚᱨ᱾ ᱢᱟᱱᱮ ᱜᱚᱵᱷᱢᱮᱱᱴ ᱫᱚ ᱠᱟᱭ ᱵᱟᱭ ᱛᱤᱱᱟᱹᱜ ᱡᱮ ᱟᱵᱚ ᱟᱵᱚ ᱵᱷᱤᱛᱨᱤ ᱨᱮ ᱡᱷᱚᱜᱽᱲᱟ ᱵᱟᱝ, ᱞᱟᱲᱠᱟ ᱥᱟᱱᱛᱟᱲ ᱮᱠᱥᱚᱱ ᱫᱚ ᱜᱚᱵᱷᱢᱮᱱᱴᱟᱜ᱾ ᱱᱤᱥᱪᱚᱭ᱾ ᱮᱠᱥᱚᱱ ᱫᱚ ᱜᱚᱵᱷᱢᱮᱱᱴ ᱤᱫᱤᱭᱟ᱾ ᱵᱟᱭ ᱨᱮᱥᱯᱚᱱᱥ ᱫᱟᱲᱮᱭᱟᱜ ᱠᱟᱱᱟ᱾ ᱱᱤᱛᱚᱜ 3 ᱢᱟᱥ ᱦᱩᱭᱱᱟ, ᱫᱚᱝᱜᱟ ᱵᱟᱭ ᱠᱚᱱᱴᱨᱳᱞ ᱫᱟᱲᱮᱭᱟᱜ ᱠᱟᱱᱟ᱾ 75 ᱤᱭᱟᱨᱥ ᱟᱠᱚᱣᱟᱜ ᱰᱤᱥᱯᱩᱴ ᱟᱵᱮᱱ ᱪᱟᱵᱟ ᱫᱟ᱾ 75, ᱟᱧ ᱡᱟᱦᱟᱸᱧ ᱟᱫᱟᱱ ᱯᱮᱯᱟᱨ ᱠᱚ, 75 ᱤᱭᱟᱨ ᱰᱤᱥᱯᱩᱴ ᱟᱠᱚ᱾ 75 ᱤᱭᱟᱨ ᱵᱚᱨᱢᱟ ᱮᱸᱰᱮ ᱤᱱᱴᱟᱨᱯᱷᱤᱭᱟᱨ ᱦᱩᱭ, ᱵᱟᱝᱞᱟᱫᱮᱥ ᱤᱱᱴᱟᱨᱯᱷᱤᱭᱟᱨ ᱦᱩᱭ, ᱮᱥᱮ ᱢᱟᱨᱟᱝ ᱰᱤᱥᱯᱩᱴ ᱮᱱᱟ᱾ ᱢᱟᱱᱮ ᱛᱤᱱᱴᱩ ᱟᱹᱫᱤᱵᱟᱹᱥᱤ, ᱛᱤᱱᱴᱩ ᱟᱹᱫᱤᱵᱟᱹᱥᱤ ᱠᱚᱣᱟᱜ ᱡᱚᱢᱟᱞᱟ, ᱱᱟᱜᱟ, ᱢᱚᱛᱮ, ᱠᱩᱠᱤ᱾ ᱠᱩᱠᱤ᱾ ᱠᱚᱱᱵᱷᱟᱨᱴᱮᱰ ᱟᱹᱫᱤᱵᱟᱹᱥᱤ, ᱟᱫᱚ ᱤᱱᱰᱤᱡᱤᱱᱟᱥ ᱟᱭᱟᱨ ᱛᱮ ᱮᱠᱷᱚᱱ 50 ᱨᱮᱠᱚ ᱠᱟᱴᱟᱣ ᱠᱮᱫ ᱟᱭᱟᱨ ᱛᱮ ᱩᱱᱠᱩ ᱟᱹᱫᱤᱵᱟᱹᱥᱤ, ᱩᱱᱠᱩ ᱠᱚ ᱠᱞᱮᱢ᱾ ᱦᱟᱭᱠᱳᱨᱴ ᱡᱟᱦᱟᱸ ᱰᱤᱥᱤᱥᱚᱱ ᱮ ᱮᱢ ᱠᱮᱫᱟ, ᱮᱱᱮ ᱮᱸᱰᱮ ᱡᱷᱟᱢᱮᱞᱟ᱾ ᱱᱤᱥᱪᱚᱭ ᱚᱱᱟ ᱫᱚ ᱜᱚᱵᱷᱢᱮᱱᱴ ᱯᱷᱮᱞᱤᱭᱟᱨ ᱤᱫᱤ ᱛᱮ ᱠᱟᱡᱮ ᱨᱤᱠᱥ ᱤᱫᱤ ᱛᱮ᱾ ᱟᱵᱚ ᱠᱟᱡᱮ ᱡᱮ ᱜᱚᱵᱷᱢᱮᱱᱴ ᱟᱜ ᱫᱟᱭᱤᱛᱛᱚ ᱠᱟᱱᱟ᱾ ᱱᱤᱥᱪᱚᱭ᱾ ᱟᱵᱚ ᱵᱟᱝᱜᱟᱞ ᱨᱮᱱᱟᱜ ᱱᱚᱱᱫᱤᱜᱨᱟᱢ ᱨᱮᱱᱟᱜ ᱢᱤᱫᱴᱟᱝ ᱥᱟᱱᱛᱟᱲ ᱠᱚ ᱪᱮᱫ ᱞᱮᱠᱟ ᱡᱷᱟᱢᱮᱞᱟ᱾ ᱜᱚᱵᱷᱢᱮᱱᱴ ᱥᱴᱮᱯ ᱤᱫᱤ ᱛᱮ ᱠᱟᱡᱮ᱾ ᱟᱭᱢᱟ ᱥᱟᱨᱦᱟᱣ ᱜᱚᱢᱠᱮ, ᱟᱸᱡᱚᱢ ᱠᱮᱜᱼᱟ ᱯᱮ, ᱤᱧ ᱥᱟᱞᱟᱜ ᱮ ᱛᱟᱦᱮᱸ ᱠᱟᱱᱟ ᱡᱚᱥᱤᱯᱩᱨ MLA ᱡᱟᱦᱟᱸᱭ ᱜᱚᱬᱮᱥ ᱨᱟᱢ ᱠᱷᱩᱱᱴᱤᱭᱟ᱾ ᱱᱚᱰᱮ ᱠᱟᱛᱷᱟ ᱠᱷᱚᱱ ᱵᱟᱡᱟᱣᱮᱱᱟ, ᱟᱡ ᱥᱮᱞᱯᱷ ᱰᱤᱯᱷᱮᱱᱥ ᱮ ᱮᱱᱮᱡ ᱠᱟᱱᱟ᱾ ᱟᱨ ᱱᱚᱰᱮ ᱟᱡ ᱮ ᱞᱟᱹᱭ ᱥᱚᱫᱚᱨᱮᱜᱼᱟ ᱡᱮ UCC ᱵᱤᱨᱳᱫᱷ ᱨᱮ ᱱᱤᱛ ᱛᱟᱹᱨᱤᱡ ᱠᱞᱤᱭᱟᱨ ᱟᱹᱣᱨᱤᱧ ᱠᱞᱤᱭᱟᱨᱚᱜᱼᱟ, ᱡᱮ ᱯᱷᱚᱨᱮᱥᱴ ᱠᱚᱱᱡᱟᱨᱵᱷᱮᱥᱚᱱ ᱮᱠᱴ ᱵᱤᱨᱳᱫᱷ ᱛᱮ ᱟᱹᱣᱨᱤᱧ ᱠᱞᱤᱭᱟᱨᱚᱜᱼᱟ, ᱡᱮ ᱱᱚᱣᱟ ᱫᱚ ᱫᱤᱥᱚᱢ ᱦᱚᱲ ᱥᱟᱢᱱᱟ ᱨᱮ ᱮᱲᱮ ᱞᱟᱹᱭᱮᱜᱼᱟ᱾ ᱚᱱᱟ ᱫᱚ ᱟᱯᱮ ᱜᱮ ᱞᱟᱛᱟᱨ ᱨᱮ ᱠᱚᱢᱮᱱᱴ ᱠᱟᱛᱮ ᱞᱟᱹᱭ ᱯᱮ᱾ ᱱᱚᱜᱼᱚ ᱱᱚᱝᱠᱟᱱ ᱠᱚ ᱟᱵᱚ ᱡᱟᱦᱟᱸᱭ ᱟᱵᱚ ᱞᱟᱹᱜᱤᱫ ᱪᱮᱛᱟᱱ ᱫᱷᱟᱯ ᱨᱮ ᱠᱟᱛᱷᱟ ᱫᱚᱦᱚ ᱞᱟᱹᱜᱤᱫ ᱵᱚ ᱵᱷᱮᱡᱟ ᱟᱠᱟᱫ ᱠᱚᱣᱟ, ᱩᱱᱠᱩ ᱜᱮ ᱱᱚᱜᱼᱚ ᱱᱚᱝᱠᱟ ᱠᱚ ᱞᱟᱹᱭᱮᱜᱼᱟ᱾ ᱚᱱᱟ ᱫᱚ ᱟᱯᱮᱭᱟᱜ ᱜᱮ ᱛᱟᱦᱮᱸᱭᱮᱱᱟ᱾ ᱢᱟ ᱞᱟᱛᱟᱨ ᱨᱮ ᱠᱚᱢᱮᱱᱴ ᱠᱟᱛᱮ ᱞᱟᱹᱭ ᱯᱮ᱾ ᱯᱷᱮᱥᱵᱩᱠ ᱨᱮᱯᱮ ᱧᱮᱞ ᱠᱷᱟᱱ ᱯᱷᱮᱥᱵᱩᱠ ᱯᱮᱡᱽ ᱯᱷᱚᱞᱳ ᱠᱟᱜ ᱯᱮ, ᱟᱨ ᱤᱭᱩᱴᱩᱵᱽ ᱨᱮᱯᱮ ᱧᱮᱞ ᱠᱷᱟᱱ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱥᱟᱱᱟᱢ ᱠᱚ ᱡᱚᱦᱟᱨ᱾